ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱥᱟᱱᱛᱟᱲᱤ ᱨᱚᱱᱚᱲ ᱯᱟᱨᱴ 2 ᱵᱷᱤᱰᱤᱭᱳ ᱨᱮ ᱠᱤᱪᱷᱩ ᱜᱟᱱ ᱠᱚᱥᱪᱮᱱ ᱮᱱᱰ ᱮᱱᱥᱟᱨ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱪᱤᱠᱤ ᱚᱠᱟ ᱠᱚ ᱢᱮᱛᱟᱜᱼᱟ? ᱚᱞ ᱪᱤᱠᱤ ᱨᱮ ᱛᱤᱱᱟᱹᱜ ᱪᱤᱠᱤ ᱢᱮᱱᱟᱜᱼᱟ? ᱛᱮᱞᱟ, ᱟᱲᱟᱝ ᱨᱮᱭᱟᱜ ᱜᱟᱨ ᱪᱤᱛᱟᱹᱨ ᱪᱤᱦᱱᱟᱹ ᱜᱮ ᱪᱤᱠᱤ ᱥᱮ ᱟᱠᱷᱚᱨ ᱠᱚ ᱢᱮᱛᱟᱜᱼᱟ᱾ ᱚᱞ ᱪᱤᱠᱤ ᱨᱮ ᱚ ᱠᱷᱚᱱ ᱚᱦᱚᱛ ᱦᱟᱹᱵᱤᱡ 35 ᱜᱚᱴᱟᱝ ᱪᱤᱠᱤ ᱢᱮᱱᱟᱜᱼᱟ᱾ ᱫᱚᱥᱟᱨ ᱠᱩᱠᱞᱤ, ᱚᱞ ᱪᱤᱠᱤ ᱚᱠᱟ ᱠᱚ ᱢᱮᱛᱟᱜᱼᱟ? ᱚᱞ ᱪᱤᱠᱤ ᱨᱮᱭᱟᱜ ᱪᱤᱠᱤ ᱠᱚ ᱛᱤᱱᱟᱹᱜ ᱛᱷᱚᱠ ᱛᱮ ᱦᱟᱹᱴᱤᱧ ᱟᱠᱟᱱᱟ? ᱚᱱᱟ ᱠᱚ ᱦᱟᱹᱴᱤᱧ ᱨᱮᱭᱟᱜ ᱧᱩᱛᱩᱢ ᱚᱞ ᱢᱮ᱾ ᱛᱮᱞᱟ, ᱚ ᱠᱷᱚᱱ ᱚᱦᱚᱛ ᱦᱟᱹᱵᱤᱡ ᱥᱟᱡᱟᱣ ᱪᱤᱠᱤ ᱜᱩᱴ ᱜᱮ ᱚᱞ ᱪᱤᱠᱤ ᱠᱚ ᱢᱮᱛᱟᱜᱼᱟ᱾ ᱚᱞ ᱪᱤᱠᱤ ᱨᱮᱭᱟᱜ ᱪᱤᱠᱤ ᱠᱚᱫᱚ ᱯᱮ ᱛᱷᱚᱠ ᱨᱮ ᱦᱟᱹᱴᱤᱧ ᱢᱮᱱᱟᱜᱼᱟ᱾ ᱢᱤᱫ ᱫᱚ ᱨᱟᱦᱟ ᱪᱤᱠᱤ, ᱵᱟᱨ ᱫᱚ ᱠᱮᱪᱮᱫ ᱪᱤᱠᱤ, ᱯᱮ ᱫᱚ ᱡᱟᱯᱟᱜ ᱪᱤᱠᱤ᱾ ᱯᱮ ᱨᱮᱭᱟᱜ ᱠᱩᱠᱞᱤ, ᱨᱟᱦᱟ ᱪᱤᱠᱤ ᱚᱠᱟ ᱠᱚ ᱢᱮᱛᱟᱜᱼᱟ? ᱱᱚᱣᱟ ᱨᱮᱭᱟᱜ ᱫᱟᱹᱭᱠᱟᱹ ᱮᱢ ᱢᱮ᱾ ᱛᱮᱞᱟ, ᱡᱟᱦᱟᱸ ᱟᱲᱟᱝ ᱟᱯᱱᱟᱨ ᱥᱩᱢᱩᱝ ᱛᱮ ᱨᱚᱲᱟᱝ ᱧᱟᱢᱚᱜᱼᱟ ᱟᱨ ᱥᱮᱨᱮᱧ ᱨᱚᱲ ᱨᱟᱦᱟ ᱛᱮᱫ ᱨᱟᱠᱟᱵᱚᱜᱼᱟ, ᱚᱱᱠᱟᱱ ᱟᱲᱟᱝ ᱨᱮᱭᱟᱜ ᱚᱞ ᱪᱤᱛᱟᱹᱨ ᱪᱤᱦᱱᱟᱹ ᱜᱮ ᱨᱟᱦᱟ ᱪᱤᱠᱤ ᱠᱚ ᱢᱮᱛᱟᱜᱼᱟ᱾ ᱡᱮᱞᱮᱠᱟ ᱚ, ᱟ, ᱤ, ᱩ, ᱮ ᱟᱨ ᱳ ᱠᱚᱫᱚ ᱨᱟᱦᱟ ᱪᱤᱠᱤ ᱠᱟᱱᱟ᱾ ᱨᱟᱦᱟ ᱪᱤᱠᱤ ᱫᱚ ᱛᱩᱨᱩᱭ ᱜᱚᱴᱟᱝ ᱢᱮᱱᱟᱜᱼᱟ᱾ ᱯᱩᱱ ᱨᱮᱭᱟᱜ ᱠᱩᱠᱞᱤ, ᱠᱮᱪᱮᱫ ᱟᱲᱟᱝ ᱪᱤᱠᱤ ᱚᱠᱟ ᱠᱚ ᱢᱮᱛᱟᱜᱼᱟ? ᱚᱞ ᱪᱤᱠᱤ ᱨᱮ ᱛᱤᱱᱟᱹᱜ ᱠᱮᱪᱮᱫ ᱟᱲᱟᱝ ᱪᱤᱠᱤ ᱢᱮᱱᱟᱜᱼᱟ, ᱚᱱᱟ ᱨᱮᱭᱟᱜ ᱫᱟᱹᱭᱠᱟᱹ ᱮᱢ ᱢᱮ᱾ ᱛᱮᱞᱟ, ᱡᱟᱦᱟᱸ ᱟᱲᱟᱝ ᱟᱯᱱᱟᱨ ᱥᱩᱢᱩᱝ ᱛᱮ ᱵᱟᱝ ᱨᱚᱲ ᱧᱟᱢᱚᱜᱼᱟ, ᱮᱠᱮᱱ ᱨᱟᱦᱟ ᱟᱲᱟᱝ ᱟᱹᱭᱩᱨ ᱟᱹᱱᱤᱡ ᱜᱮ ᱨᱚᱲᱟᱝᱚᱜᱼᱟ, ᱚᱱᱠᱟᱱ ᱟᱲᱟᱝ ᱨᱮᱭᱟᱜ ᱜᱟᱨ ᱪᱤᱛᱟᱹᱨ ᱪᱤᱦᱱᱟᱹ ᱜᱮ ᱠᱮᱪᱮᱫ ᱪᱤᱠᱤ ᱠᱚ ᱢᱮᱛᱟᱜᱼᱟ᱾ ᱡᱮᱞᱮᱠᱟ ᱚᱛ, ᱚᱠ, ᱚᱝ, ᱚᱞ, ᱟᱠ, ᱟᱪ, ᱟᱢ, ᱟᱹᱣ, ᱤᱥ, ᱤᱦ, ᱤᱧ, ᱤᱨ, ᱩᱪ, ᱩᱫ, ᱩᱲ, ᱩᱭ, ᱮᱯ, ᱮᱰ, ᱮᱱ, ᱮᱲ, ᱳᱰ, ᱳᱯ, ᱳᱝ, ᱳᱦ᱾ ᱢᱚᱬᱮ ᱨᱮᱭᱟᱜ ᱠᱩᱠᱞᱤ, ᱠᱮᱪᱮᱫ ᱟᱲᱟᱝ ᱪᱤᱠᱤ ᱠᱚ ᱛᱤᱱᱟᱹᱜ ᱦᱟᱹᱴᱤᱧ ᱛᱮ ᱦᱟᱹᱴᱤᱧᱚᱜᱼᱟ, ᱚᱱᱟ ᱠᱚ ᱦᱟᱹᱴᱤᱧ ᱨᱮᱭᱟᱜ ᱧᱩᱛᱩᱢ ᱚᱞ ᱢᱮ᱾ ᱛᱮᱞᱟ, ᱱᱚᱣᱟ ᱠᱮᱪᱮᱫ ᱪᱤᱠᱤ ᱠᱚ ᱵᱷᱟᱜᱮ ᱞᱮᱠᱟ ᱟᱲᱟᱝ ᱠᱟᱛᱮ ᱵᱤᱰᱟᱹᱣ ᱞᱮᱠᱷᱟᱱ ᱧᱮᱞᱚᱜᱚᱜᱼᱟ, ᱚᱱᱟ ᱠᱚ ᱢᱩᱫᱽ ᱨᱮᱦᱚᱸ ᱟᱭᱢᱟ ᱯᱷᱟᱨᱟᱠ ᱢᱮᱱᱟᱜᱼᱟ᱾ ᱠᱮᱪᱮᱫ ᱟᱲᱟᱝ ᱨᱮᱭᱟᱜ ᱱᱚᱣᱟ ᱡᱩᱫᱟᱹ ᱪᱮᱛᱟᱱ ᱴᱮᱦᱟᱴ ᱠᱟᱛᱮ ᱱᱚᱣᱟ ᱪᱤᱠᱤ ᱫᱚ ᱯᱩᱱ ᱛᱷᱚᱠ ᱛᱮ ᱦᱟᱹᱴᱤᱧ ᱢᱮᱱᱟᱜᱼᱟ, ᱡᱮᱞᱮᱠᱟ ᱯᱟᱨᱦᱟᱲ ᱠᱮᱪᱮᱫ ᱟᱲᱟᱝ, ᱛᱟᱹᱯᱩᱜ ᱠᱮᱪᱮᱫ ᱟᱲᱟᱝ, ᱨᱟᱲᱟᱝ ᱠᱮᱪᱮᱫ ᱟᱲᱟᱝ ᱟᱨ ᱡᱮᱛᱞᱮᱫ ᱠᱮᱪᱮᱫ ᱟᱲᱟᱝ᱾ ᱛᱩᱨᱩᱭ ᱨᱮᱭᱟᱜ ᱠᱩᱠᱞᱤ, ᱫᱟᱹᱭᱠᱟᱹ ᱢᱮᱥᱟ ᱠᱮᱪᱮᱫ ᱟᱲᱟᱝ ᱪᱤᱠᱤ ᱨᱮᱭᱟᱜ ᱦᱟᱹᱴᱤᱧ ᱨᱮᱭᱟᱜ ᱵᱩᱴᱟᱹᱱ ᱚᱞ ᱢᱮ᱾ ᱛᱮᱞᱟ, ᱯᱟᱨᱦᱟᱲ ᱠᱮᱪᱮᱫ ᱟᱲᱟᱝ ᱪᱤᱠᱤ᱾ ᱡᱟᱦᱟᱸ ᱠᱮᱪᱮᱫ ᱟᱲᱟᱝ ᱪᱤᱠᱤ ᱨᱚᱲ ᱥᱮ ᱟᱲᱟᱝ ᱚᱠᱟ ᱥᱟᱰᱮ ᱛᱮᱫ ᱠᱟᱱᱴᱟ ᱠᱷᱚᱱ ᱥᱚᱡᱷᱮ ᱵᱟᱝ ᱩᱰᱩᱠ ᱠᱟᱛᱮ ᱢᱚᱪᱟ ᱨᱮ ᱯᱟᱨᱦᱟᱲ ᱛᱟᱞᱟᱛᱮ ᱟᱲᱟᱝᱚᱜᱼᱟ, ᱚᱱᱠᱟᱱᱟᱜ ᱫᱚ ᱯᱟᱨᱦᱟᱲ ᱠᱮᱪᱮᱫ ᱟᱲᱟᱝ ᱪᱤᱠᱤ ᱠᱚ ᱢᱮᱛᱟᱜᱼᱟ᱾ ᱡᱮᱞᱮᱠᱟ, ᱚᱞ ᱪᱤᱠᱤ ᱨᱮᱭᱟᱜ ᱫᱚᱥᱟᱨ ᱛᱷᱟᱨ ᱨᱮ ᱢᱮᱱᱟᱜ ᱚᱛ, ᱟᱠ, ᱤᱥ, ᱩᱪ, ᱮᱯ, ᱳᱴ ᱫᱚ ᱯᱟᱨᱦᱟᱲ ᱠᱮᱪᱮᱫ ᱟᱲᱟᱝ ᱪᱤᱠᱤ ᱠᱟᱱᱟ᱾ ᱱᱚᱣᱟ ᱫᱚ ᱡᱷᱚᱛᱚ ᱛᱮ ᱛᱩᱨᱩᱭ ᱜᱚᱴᱟᱝ ᱢᱮᱱᱟᱜᱼᱟ᱾ ᱛᱟᱹᱯᱩᱜ ᱠᱮᱪᱮᱫ ᱟᱲᱟᱝ ᱪᱤᱠᱤ, ᱡᱟᱦᱟᱸ ᱠᱮᱪᱮᱫ ᱟᱲᱟᱝ ᱪᱤᱠᱤ ᱟᱲᱟᱝ ᱥᱮ ᱨᱚᱲ ᱡᱚᱦᱚᱜ ᱢᱚᱪᱟ ᱨᱮᱭᱟᱜ ᱦᱚᱭ ᱢᱚᱪᱟ ᱨᱮᱜᱮ ᱛᱟᱹᱯᱩᱜ ᱛᱟᱦᱮᱸ ᱜᱚᱫᱚᱜᱼᱟ ᱟᱨ ᱱᱟᱥᱮ ᱥᱟᱰᱮ ᱨᱚᱲᱟᱝᱚᱜᱼᱟ, ᱚᱱᱠᱟᱱ ᱟᱲᱟᱝ ᱨᱮᱭᱟᱜ ᱪᱤᱠᱤ ᱫᱚ ᱛᱟᱹᱯᱩᱜ ᱠᱮᱪᱮᱫ ᱟᱲᱟᱝ ᱪᱤᱠᱤ ᱠᱚ ᱢᱮᱛᱟᱜᱼᱟ᱾ ᱡᱮᱞᱮᱠᱟ, ᱚᱞ ᱪᱤᱠᱤ ᱨᱮᱭᱟᱜ ᱛᱮᱥᱟᱨ ᱛᱷᱟᱨ ᱨᱮ ᱢᱮᱱᱟᱜᱼᱟ ᱚ, ᱟᱡ, ᱤᱦ, ᱩᱫ, ᱮᱰ, ᱳᱵ ᱫᱚ ᱛᱟᱹᱯᱩᱜ ᱠᱮᱪᱮᱫ ᱟᱲᱟᱝ ᱪᱤᱠᱤ ᱠᱟᱱᱟ, ᱢᱮᱱᱠᱷᱟᱱ ᱤᱦ ᱟᱨ ᱮᱰ ᱫᱚ ᱛᱟᱹᱯᱩᱜ ᱟᱲᱟᱝ ᱛᱮ ᱪᱟᱞᱟᱜ ᱨᱮᱦᱚᱸ ᱟᱵᱚ ᱫᱚ ᱵᱟᱝ ᱵᱚ ᱛᱟᱹᱯᱩᱜ ᱦᱚᱪᱚᱭᱮᱫᱟ᱾ ᱱᱚᱣᱟ ᱠᱚᱦᱚᱸ ᱡᱚᱛᱚ ᱛᱮ ᱛᱩᱨᱩᱭ ᱜᱚᱴᱟᱝ ᱢᱮᱱᱟᱜᱼᱟ᱾ ᱨᱟᱲᱟᱝ ᱠᱮᱪᱮᱫ ᱟᱲᱟᱝ ᱪᱤᱠᱤ, ᱡᱟᱦᱟᱸ ᱠᱮᱪᱮᱫ ᱟᱲᱟᱝ ᱪᱤᱠᱤ ᱨᱚᱲᱟᱝ ᱡᱚᱦᱚᱜ ᱢᱚᱪᱟ ᱨᱮᱭᱟᱜ ᱦᱚᱭ ᱢᱩ ᱨᱮ ᱛᱟᱨᱠᱚᱜ ᱜᱮ ᱟᱲᱟᱝ ᱯᱷᱚᱴᱮᱞᱚᱜᱼᱟ, ᱚᱱᱠᱟᱱ ᱪᱤᱠᱤ ᱫᱚ ᱨᱟᱲᱟᱝ ᱠᱮᱪᱮᱫ ᱟᱲᱟᱝ ᱪᱤᱠᱤ ᱠᱚ ᱢᱮᱛᱟᱜᱼᱟ᱾ ᱡᱮᱞᱮᱠᱟ, ᱚᱝ, ᱟᱢ, ᱤᱧ, ᱩᱲ, ᱮᱱ, ᱚᱝ ᱠᱚᱫᱚ ᱨᱟᱲᱟᱝ ᱠᱮᱪᱮᱫ ᱟᱲᱟᱝ ᱪᱤᱠᱤ ᱠᱟᱱᱟ᱾ ᱱᱚᱣᱟ ᱨᱟᱲᱟᱝ ᱠᱮᱪᱮᱫ ᱟᱲᱟᱝ ᱪᱤᱠᱤ ᱠᱚᱫᱚ ᱚᱞᱪᱤᱠᱤ ᱨᱮᱭᱟᱜ ᱠᱚᱭᱮ ᱥᱮᱫ ᱠᱷᱚᱱ ᱯᱩᱱᱟᱜ ᱛᱷᱟᱨ ᱨᱮ ᱢᱮᱱᱟᱜᱼᱟ᱾ ᱱᱚᱣᱟ ᱦᱚᱸ ᱡᱚᱛᱚ ᱠᱚᱛᱮ ᱛᱩᱨᱩᱭ ᱜᱚᱴᱟᱝ ᱢᱮᱱᱟᱜᱼᱟ᱾ ᱡᱮᱛᱞᱮᱫ ᱠᱮᱪᱮᱫ ᱟᱲᱟᱝ ᱪᱤᱠᱤ, ᱡᱟᱦᱟᱸ ᱠᱮᱪᱮᱫ ᱪᱤᱠᱤ ᱨᱟᱲᱟᱝ ᱠᱮᱪᱮᱫ ᱟᱲᱟᱝ ᱪᱤᱠᱤ ᱵᱮᱜᱚᱨ ᱮᱴᱟᱜ ᱠᱮᱪᱮᱫ ᱪᱤᱠᱤ ᱴᱷᱮᱱ ᱡᱮᱞᱮᱫ ᱫᱟᱲᱮᱭᱟᱜᱼᱟ, ᱚᱱᱠᱟᱱ ᱪᱤᱠᱤ ᱫᱚ ᱡᱮᱛᱞᱮᱫ ᱠᱮᱪᱮᱫ ᱟᱲᱟᱝ ᱪᱤᱠᱤ ᱠᱚ ᱢᱮᱛᱟᱜᱼᱟ᱾ ᱡᱮᱞᱮᱠᱟ, ᱚᱞ, ᱟᱹᱣ, ᱤᱨ, ᱩᱭ, ᱮᱲ, ᱳᱦ ᱠᱚᱫᱚ ᱡᱮᱛᱞᱮᱫ ᱠᱮᱪᱮᱫ ᱟᱲᱟᱝ ᱪᱤᱠᱤ ᱠᱟᱱᱟ᱾ ᱱᱚᱣᱟ ᱠᱚ ᱪᱤᱠᱤ ᱫᱚ ᱚᱞ ᱪᱤᱠᱤ ᱨᱮᱭᱟᱜ ᱢᱚᱬᱮᱱᱟᱜ ᱛᱷᱟᱨ ᱨᱮ ᱢᱮᱱᱟᱜᱼᱟ ᱟᱨ ᱱᱚᱣᱟ ᱠᱚᱦᱚᱸ ᱡᱚᱛᱚ ᱠᱚᱛᱮ ᱛᱩᱨᱩᱭ ᱜᱚᱴᱟᱝ ᱢᱮᱱᱟᱜᱼᱟ᱾ ᱮᱭᱟᱭ ᱨᱮᱭᱟᱜ ᱠᱩᱠᱞᱤ, ᱡᱟᱯᱟᱜ ᱟᱲᱟᱝ ᱪᱤᱠᱤ ᱚᱠᱟ ᱠᱚ ᱢᱮᱛᱟᱜᱼᱟ? ᱚᱞ ᱪᱤᱠᱤ ᱨᱮ ᱛᱤᱱᱟᱹᱜ ᱜᱚᱴᱟᱝ ᱡᱟᱯᱟᱜ ᱟᱲᱟᱝ ᱪᱤᱠᱤ ᱢᱮᱱᱟᱜᱼᱟ, ᱚᱱᱟ ᱠᱚ ᱨᱮᱭᱟᱜ ᱞᱟᱜᱟᱛ ᱟᱹᱨᱤ ᱚᱞ ᱢᱮ᱾ ᱛᱮᱞᱟ, ᱚᱞ ᱪᱤᱠᱤ ᱨᱮᱭᱟᱜ ᱡᱟᱦᱟᱸ ᱪᱤᱠᱤ ᱟᱯᱱᱟᱨ ᱥᱩᱢᱩᱝ ᱛᱮᱫᱚ ᱵᱟᱝ ᱟᱲᱟᱝᱚᱜᱼᱟ, ᱮᱴᱟᱜ ᱪᱤᱠᱤ ᱨᱮ ᱡᱟᱯᱟᱜ ᱞᱮᱱ ᱟᱹᱱᱤᱡ ᱟᱲᱟᱝᱚᱜᱼᱟ ᱟᱨ ᱚᱱᱟᱛᱮ ᱮᱴᱟᱜ ᱪᱤᱠᱤ ᱨᱮᱭᱟᱜ ᱥᱟᱰᱮ ᱟᱹᱨᱩᱜᱼᱟ, ᱚᱱᱠᱟᱱ ᱪᱤᱠᱤ ᱫᱚ ᱡᱟᱯᱟᱜ ᱟᱲᱟᱝ ᱪᱤᱠᱤ ᱠᱚ ᱢᱮᱛᱟᱜᱼᱟ᱾ ᱡᱮᱞᱮᱠᱟ, ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ ᱟᱨ ᱚᱦᱚᱫ ᱠᱚᱫᱚ ᱡᱟᱯᱟᱜ ᱟᱲᱟᱝ ᱪᱤᱠᱤ ᱠᱟᱱᱟ᱾ ᱱᱚᱣᱟ ᱡᱟᱯᱟᱜ ᱟᱲᱟᱝ ᱪᱤᱠᱤ ᱠᱚᱫᱚ ᱢᱚᱬᱮ ᱜᱚᱴᱟᱝ ᱢᱮᱱᱟᱜᱼᱟ᱾ ᱱᱤᱛᱚᱜ ᱫᱚ ᱱᱚᱣᱟ ᱪᱤᱠᱤ ᱠᱚ ᱨᱮᱭᱟᱜ ᱞᱟᱜᱟᱛ ᱟᱹᱨᱤ ᱵᱚ ᱥᱮᱬᱟᱭᱟ᱾ ᱢᱩ ᱴᱩᱰᱟᱹᱜ, ᱢᱩ ᱴᱩᱰᱟᱹᱜ ᱫᱚ ᱨᱟᱦᱟ ᱟᱲᱟᱝ ᱪᱚᱴ ᱨᱮ ᱜᱷᱚᱲᱟ ᱞᱮᱱᱠᱷᱟᱱ ᱨᱟᱦᱟ ᱟᱲᱟᱝ ᱢᱩ ᱛᱮ ᱨᱟᱲᱟᱝᱚᱜᱼᱟ᱾ ᱡᱮᱞᱮᱠᱟ, ᱠᱚᱭᱮ, ᱠᱟᱛ, ᱠᱟᱸᱰᱟ, ᱜᱮᱸᱫᱟᱜ, ᱥᱮᱸᱫᱽᱨᱟ᱾ ᱜᱟᱹᱦᱞᱟᱹ ᱴᱩᱰᱟᱹᱜ, ᱜᱟᱹᱦᱞᱟᱹ ᱴᱩᱰᱟᱹᱜ ᱫᱚ ᱨᱟᱦᱟ ᱟᱲᱟᱝ ᱪᱤᱠᱤ ᱯᱷᱮᱰ ᱨᱮ ᱡᱟᱯᱟᱜ ᱞᱮᱱᱠᱷᱟᱱ ᱨᱟᱦᱟ ᱟᱲᱟᱝ ᱜᱟᱹᱦᱞᱟᱹᱜᱼᱟ᱾ ᱡᱮᱞᱮᱠᱟ, ᱫᱟᱹᱲ, ᱜᱟᱹᱦᱞᱟᱹ, ᱯᱟᱹᱲ, ᱨᱟᱹᱥᱠᱟᱹ, ᱪᱟᱹᱣᱠᱟᱹ, ᱞᱟᱹᱣᱠᱟᱹ᱾ ᱨᱮᱞᱟ, ᱨᱮᱞᱟ ᱫᱚ ᱨᱟᱦᱟ ᱟᱲᱟᱝ ᱠᱚᱨᱮ ᱛᱚᱸᱜᱮ ᱞᱮᱱᱠᱷᱟᱱ ᱨᱟᱦᱟ ᱟᱲᱟᱝ ᱡᱮᱞᱮᱧ ᱥᱟᱺᱦᱤᱡ ᱨᱮᱞᱟᱣᱚᱜᱼᱟ᱾ ᱱᱚᱣᱟ ᱫᱚ ᱥᱮᱨᱮᱧ, ᱦᱚᱦᱚ, ᱨᱟᱜ ᱨᱚᱫᱚᱱ ᱚᱠᱛᱚ ᱨᱟᱦᱟ ᱟᱲᱟᱝ ᱥᱟᱶ ᱛᱚᱸᱜᱮᱜᱼᱟ ᱟᱨ ᱨᱟᱦᱟ ᱠᱚ ᱨᱟᱹᱭᱞᱟᱹᱜᱼᱟ᱾ ᱡᱮᱞᱮᱠᱟ, ᱛᱟᱦᱟᱸ ᱨᱮᱛᱟ, ᱮ ᱵᱟᱹᱵᱩ, ᱵᱟᱹᱵᱩᱭᱟ᱾ ᱯᱷᱟᱨᱠᱟ᱾ ᱯᱷᱟᱨᱠᱟ ᱫᱚ ᱡᱟᱦᱟᱱ ᱟᱹᱲᱟᱹ ᱚᱞ ᱛᱟᱞᱟ ᱠᱚᱨᱮ ᱞᱟᱜᱟᱛᱚᱜᱼᱟ ᱟᱨ ᱚᱱᱟᱛᱮ ᱟᱹᱲᱟᱹ ᱨᱮᱭᱟᱜ ᱟᱲᱟᱝ ᱯᱷᱟᱨᱠᱟ ᱥᱮ ᱥᱟᱦᱟᱣᱚᱜᱼᱟ᱾ ᱨᱚᱲ ᱟᱲᱟᱝ ᱡᱟᱦᱟᱸ ᱴᱷᱮᱱ ᱥᱟᱦᱟ ᱞᱟᱹᱠᱛᱤᱭᱟ, ᱚᱸᱰᱮ ᱜᱮ ᱯᱷᱟᱨᱠᱟ ᱫᱚ ᱞᱟᱜᱟᱛᱚᱜᱼᱟ, ᱡᱮᱞᱮᱠᱟ ᱚᱞᱚᱜᱼᱟ, ᱫᱩᱲᱩᱵᱼᱟ, ᱠᱟᱹᱴᱤᱡᱼᱟ, ᱪᱟᱞᱟᱜᱼᱟ ᱮᱢᱟᱱ᱾ ᱚᱦᱚᱫ᱾ ᱚᱦᱚᱫ ᱫᱚ ᱢᱚᱪᱟ ᱨᱮᱭᱟᱜ ᱥᱟᱦᱮᱫ ᱦᱚᱭ ᱱᱟᱥᱮ ᱩᱥᱠᱟᱹᱣ ᱩᱰᱩᱠ ᱨᱮᱭᱟᱜ ᱪᱤᱠᱤ ᱠᱟᱱᱟ᱾ ᱱᱚᱣᱟ ᱫᱚ ᱚ ᱨᱮᱭᱟᱜ ᱱᱟᱥᱮ ᱛᱮᱫ ᱠᱟᱱᱟ᱾ ᱱᱚᱣᱟ ᱫᱚ ᱛᱟᱹᱯᱩ ᱟᱲᱟᱝ ᱚᱞ ᱠᱚᱨᱮ ᱡᱟᱯᱟᱜᱚᱜᱼᱟ᱾ ᱚᱱᱟ ᱩᱥᱠᱟᱹᱣ ᱦᱚᱭ ᱫᱟᱲᱮ ᱛᱮ ᱛᱟᱹᱯᱩ ᱟᱲᱟᱝ ᱯᱟᱨᱦᱟᱲᱚᱜᱼᱟ, ᱡᱮᱞᱮᱠᱟ ᱜᱷᱟᱸᱜᱽᱨᱟ, ᱵᱟᱡᱽᱲᱟ, ᱨᱮᱜᱽᱲᱟ, ᱡᱚᱵᱽᱨᱟ ᱮᱢᱟᱱ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱮᱴᱟᱜ ᱴᱚᱯᱤᱠ ᱠᱟᱛᱮ ᱵᱚᱱ ᱜᱟᱞᱚᱪᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾